ᱪᱚᱱᱰᱤ ᱠᱳᱪᱤᱝ ᱥᱮᱱᱴᱟᱨ᱾ ᱡᱚᱦᱟᱨ᱾ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱮᱦᱮᱧ ᱫᱚ ᱢᱟᱱᱛᱟᱱ ᱨᱟᱥᱴᱨᱚᱯᱚᱛᱤ ᱫᱨᱚᱯᱚᱫᱤ ᱢᱩᱨᱢᱩᱣᱟᱜ ᱩᱯᱨᱩᱢ ᱵᱚ ᱵᱟᱲᱟᱭ ᱠᱟᱜ ᱜᱮ᱾ 1, ᱢᱟᱱᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩ ᱵᱷᱟᱨᱚᱛ ᱫᱤᱥᱚᱢ ᱨᱮ ᱛᱤᱱᱟᱹᱜ ᱛᱚᱢᱚ ᱨᱟᱥᱴᱨᱚᱯᱚᱛᱤ ᱠᱟᱱᱟᱭ? ᱮ, 12 ᱛᱚᱢᱚ, ᱵᱤ, 13 ᱛᱚᱢᱚ, ᱥᱤ, 14 ᱛᱚᱢᱚ, ᱰᱤ, 15 ᱛᱚᱢᱚ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ 15 ᱛᱚᱢᱚ᱾ 2 ᱱᱚᱢᱵᱚᱨ, ᱢᱟᱱᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩ ᱫᱚ ᱛᱤᱱᱟᱹᱜ ᱥᱟᱞ ᱨᱮ ᱨᱟᱥᱴᱨᱚᱯᱚᱛᱤ ᱦᱩᱭ ᱞᱮᱱᱟ? ᱚᱯᱥᱮᱱ ᱮ, 25 ᱡᱩᱞᱟᱭ 2022, ᱵᱤ, 25 ᱡᱩᱞᱟᱭ 2021, ᱥᱤ, 27 ᱟᱜᱚᱥᱴ 2023, ᱰᱤ, 15 ᱡᱩᱱ 2022᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱮ, 25 ᱡᱩᱞᱟᱭ 2022᱾ 3 ᱱᱚᱢᱵᱚᱨ, ᱢᱟᱱᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩᱣᱟᱜ ᱡᱟᱱᱟᱢ ᱢᱟᱦᱟ ᱫᱚ ᱛᱤᱥ? ᱱᱤᱭᱟᱹ ᱠᱚᱨᱮᱱᱟᱜ ᱚᱯᱥᱮᱱ ᱫᱚ ᱦᱩᱭᱩᱜ ᱠᱟᱱᱟ ᱮ, 21 ᱡᱩᱞᱟᱭ 1970, ᱵᱤ, 15 ᱡᱩᱞᱟᱭ 1980, ᱥᱤ, 17 ᱟᱜᱚᱥᱴ 1955, ᱰᱤ, 20 ᱡᱩᱱ 1958᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ 20 ᱡᱩᱱ 1958᱾ 4 ᱱᱚᱢᱵᱚᱨ, ᱢᱟᱱᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩᱣᱟᱜ ᱵᱟᱵᱟ ᱧᱩᱛᱩᱢ ᱫᱚ ᱪᱮᱫ? ᱚᱯᱥᱮᱱ ᱫᱚ ᱦᱩᱭᱩᱜ ᱠᱟᱱᱟ ᱵᱤᱨᱟᱧᱪᱤᱱᱤ ᱱᱟᱨᱟᱭᱚᱱ ᱴᱩᱰᱩ, ᱵᱤ, ᱥᱩᱠᱩᱞ ᱴᱩᱰᱩ, ᱥᱤ, ᱥᱮᱢ ᱵᱮᱥᱨᱟ, ᱰᱤ, ᱨᱟᱢᱩ ᱦᱮᱢᱵᱨᱚᱢ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱮ, ᱵᱤᱨᱟᱧᱪᱤ ᱱᱟᱨᱟᱭᱚᱱ ᱴᱩᱰᱩ᱾ 5 ᱱᱚᱢᱵᱚᱨ, ᱢᱟᱱᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩ ᱫᱚ ᱚᱠᱟ ᱤᱭᱩᱱᱤᱵᱷᱟᱨᱥᱤᱴᱤ ᱠᱷᱚᱱ ᱮ ᱯᱟᱲᱦᱟᱣ ᱟᱠᱟᱱᱟ? Option A, Burdwan University, B, Kazi Nazrul University, C, Ramadevi Women's University, D, Jadavpur University. ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ option C, Ramadevi Women's University. 6 ᱱᱚᱢᱵᱚᱨ, ᱢᱟᱱᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩ ᱨᱮᱱ ᱫᱚ ᱛᱤᱱᱟᱹᱜ ᱜᱤᱫᱽᱨᱟᱹ ᱢᱮᱱᱟᱜ ᱠᱚᱣᱟ? ᱚᱯᱥᱮᱱ ᱮ, ᱢᱤᱫ ᱠᱩᱲᱤ ᱟᱨ ᱵᱟᱨ ᱠᱚᱲᱟ, ᱵᱤ, ᱢᱤᱫ ᱠᱚᱲᱟ ᱟᱨ ᱵᱟᱨ ᱠᱩᱲᱤ, ᱥᱤ, ᱯᱮ ᱠᱩᱲᱤ, ᱰᱤ, ᱯᱮ ᱠᱚᱲᱟ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱢᱤᱫ ᱠᱩᱲᱤ ᱟᱨ ᱵᱟᱨ ᱠᱚᱲᱟ᱾ 7 ᱱᱚᱢᱵᱚᱨ, ᱢᱟᱱᱚᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩ ᱨᱮᱱ ᱜᱤᱫᱽᱨᱟᱹ ᱠᱚᱣᱟᱜ ᱧᱩᱛᱩᱢ ᱪᱮᱫ? ᱚᱯᱥᱮᱱ ᱠᱚᱫᱚ ᱦᱩᱭᱩᱜ ᱠᱟᱱᱟ ᱤᱛᱤᱥᱨᱤ ᱢᱩᱨᱢᱩ, ᱞᱚᱥᱢᱚᱱ ᱢᱩᱨᱢᱩ, ᱯᱤᱥᱩᱱ ᱢᱩᱨᱢᱩ, ᱵᱤ, ᱪᱚᱨᱚᱱ ᱢᱩᱨᱢᱩ, ᱠᱟᱞᱤᱨᱟᱢ ᱢᱩᱨᱢᱩ, ᱠᱚᱵᱤᱛᱟ ᱢᱩᱨᱢᱩ, ᱥᱤ, ᱠᱤᱥᱟᱱ ᱢᱩᱨᱢᱩ, ᱵᱩᱫᱷᱚᱱ ᱢᱩᱨᱢᱩ, ᱵᱳᱭᱥᱟᱠᱷᱤ ᱢᱩᱨᱢᱩ, ᱰᱤ, ᱨᱟᱡᱤᱱᱟ ᱢᱩᱨᱢᱩ, ᱩᱛᱯᱚᱞ ᱢᱩᱨᱢᱩ, ᱱᱟᱨᱟᱭᱚᱱ ᱢᱩᱨᱢᱩ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ, ᱤᱛᱤᱥᱨᱤ ᱢᱩᱨᱢᱩ, ᱥᱚᱞᱢᱚᱱ ᱢᱩᱨᱢᱩ, ᱥᱤᱯᱚᱱ ᱢᱩᱨᱢᱩ᱾ 8 ᱱᱚᱢᱵᱚᱨ, ᱢᱟᱱᱚᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩ ᱫᱚ ᱚᱠᱚᱭ ᱦᱚᱛᱮᱡᱛᱮ ᱨᱟᱥᱴᱨᱚᱯᱚᱛᱤ ᱫᱚ ᱯᱚᱫᱽ ᱮ ᱧᱟᱢ ᱟᱠᱟᱫᱟ? Option A, IAS officer Durga Prasad, B, IAS officer Rajesh Verma, C, IAS officer Deepa Agarwal, D, IAS officer Dinesh Kumar. ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ option B, IAS officer Rajesh Verma. 9 ᱱᱚᱢᱵᱚᱨ, ᱱᱚᱣᱟ ᱫᱩᱱᱤᱭᱟᱹ ᱨᱮ ᱛᱤᱱᱟᱹᱜ ᱫᱤᱥᱚᱢ ᱢᱮᱱᱟᱜᱼᱟ? Option A 190, option B 195, option C 185, option D 196᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱵᱤ 195᱾ 10 ᱱᱚᱢᱵᱚᱨ, ᱥᱟᱱᱛᱟᱞᱤ ᱟᱫᱤ ᱠᱚᱵᱤ ᱫᱚ ᱚᱠᱚᱭ? ᱮ ᱢᱟᱹᱡᱷᱤ ᱨᱟᱢᱫᱟᱥ ᱴᱩᱰᱩ, ᱵᱤ ᱛᱤᱞᱚᱠ ᱢᱩᱨᱢᱩ, ᱥᱤ ᱥᱟᱹᱫᱷᱩ ᱨᱟᱢᱪᱟᱸᱫᱽ ᱢᱩᱨᱢᱩ, ᱰᱤ ᱜᱩᱨᱩ ᱜᱚᱢᱠᱮ᱾ ᱱᱤᱭᱟᱹ ᱛᱮᱞᱟ ᱫᱚ ᱦᱩᱭᱩᱜ ᱠᱟᱱᱟ ᱢᱟᱹᱡᱷᱤ ᱨᱟᱢᱫᱟᱥ ᱴᱩᱰᱩ᱾ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ, ᱞᱟᱭᱤᱠ, ᱥᱮᱭᱟᱨ, ᱠᱚᱢᱮᱱᱴ ᱵᱟᱵᱚ ᱦᱤᱲᱤᱧ ᱢᱟ᱾ ᱡᱚᱦᱟᱨ᱾ ᱟᱨ ᱱᱤᱭᱟᱹ ᱫᱚ ᱥᱮᱭᱟᱨ ᱛᱟᱵᱚᱱ ᱯᱮ᱾